ᱛᱚ ᱡᱚᱛᱚ ᱠᱚ ᱡᱚᱦᱟᱨ, ᱟᱨ ᱟᱨ ᱢᱤᱫᱴᱮᱱ ᱱᱟᱣᱟ ᱵᱞᱚᱜ ᱥᱟᱞᱟᱜ ᱡᱚᱛᱚ ᱠᱚ ᱥᱟᱹᱜᱩᱱ ᱫᱟᱨᱟᱢ᱾ ᱟᱨ ᱛᱤᱦᱤᱧ ᱫᱚ ᱟᱞᱮᱭᱟᱜ ᱯᱷᱮᱢᱤᱞᱤ ᱞᱟᱹᱜᱤᱫ ᱯᱩᱨᱟᱹ ᱟᱹᱰᱤ ᱨᱟᱹᱥᱠᱟᱹ ᱨᱮᱭᱟᱜ ᱫᱤᱱ ᱠᱟᱱᱟ, ᱠᱤᱭᱩᱸᱠᱤ ᱛᱤᱦᱤᱧ ᱫᱚ ᱢᱤᱫᱴᱮᱡ ᱟᱹᱰᱤ ᱢᱟᱨᱟᱝ ᱠᱟᱹᱢᱤ ᱦᱩᱭᱩᱜ ᱠᱟᱱᱟ, ᱚᱱᱟ ᱵᱟᱠᱷᱨᱟ ᱛᱮ᱾ ᱟᱨ ᱱᱤ ᱵᱟᱹᱵᱩ ᱫᱟᱠᱟᱭ ᱟᱹᱜᱩᱭᱮᱫ ᱠᱟᱱᱟ ᱦᱟᱱᱮ᱾ ᱫᱮ ᱱᱚᱰᱮ ᱫᱩᱲᱩᱵ ᱛᱟᱞᱟᱝ ᱢᱮ᱾ ᱟᱨ ᱥᱠᱩᱞ ᱰᱨᱮᱥ ᱦᱚᱸ ᱵᱮᱜᱽ ᱛᱩᱫ ᱛᱮ ᱡᱚᱢᱮᱫ ᱛᱟᱹᱞᱤᱧᱟ᱾ चल, अच्छा, रुको, रुको। इसको इधर कर देते हैं, उठो। आ जाइए। हम ड्रिफ्ट करेंगे खा के। ड्रिफ्ट करेगा। ᱟᱨ ᱱᱤᱛᱚᱜ ᱫᱚ ᱦᱚᱸᱜᱼᱚᱭ ᱫᱟᱠᱟ ᱡᱚᱢ ᱦᱩᱭᱩᱜ ᱠᱟᱱᱟ, ᱞᱟᱧᱪ᱾ ᱱᱚᱣᱟ ᱫᱚ ᱠᱟᱱᱟ हमको तो दाल ही नहीं मिला। क्या? दाल। दाल ला दिए दीदी। कितना सो है? कटना सो नहीं है, आज तो ᱡᱤᱞ नहीं बनाया है। ᱛᱚ ᱦᱚᱸᱜᱼᱚᱭ ᱫᱟᱠᱟ ᱫᱚ ᱠᱟᱱᱟ ᱥᱤᱧ ᱟᱲᱟᱜ ᱩᱛᱩ, ᱟᱨ ᱱᱚᱣᱟ ᱫᱚ ᱰᱟᱝᱨᱟ ᱠᱟᱴᱟ ᱟᱲᱟᱜ ᱨᱮᱭᱟᱜ ᱪᱟᱴᱱᱤ ᱠᱟᱱᱟ, ᱟᱨ ᱟᱞᱩ ᱵᱷᱩᱡᱤᱭᱟ, ᱛᱷᱚᱲᱟ ᱯᱷᱨᱟᱭ ᱨᱟᱭᱤᱥ ᱟᱨ ᱫᱟᱠᱟ, ᱫᱟᱹᱞ ᱦᱟᱸᱜ ᱦᱤᱡᱩᱜ ᱠᱟᱱᱟ᱾ ᱛᱚ ᱱᱤᱭᱟᱹ ᱜᱮ ᱛᱮᱦᱮᱧᱟᱜ ᱞᱟᱧᱪ ᱫᱚ᱾ चलो, ᱟᱞᱚᱢ ᱨᱟᱜᱟ, बनाएंगे। आज तो नाना जी के लिए बहुत हैप्पी हैप्पी दिन है ना, नाना जी खिलाएंगे हम लोग को। ᱛᱚ ᱛᱤᱦᱤᱧ ᱫᱚ ᱚᱱᱟ ᱡᱚ ᱨᱟᱹᱥᱠᱟᱹ, ᱟᱹᱰᱤ ᱢᱟᱨᱟᱝ ᱚᱱᱠᱟ ᱠᱟᱹᱢᱤ ᱦᱩᱭᱩᱜ ᱠᱟᱱᱟ, ᱡᱚ ᱨᱟᱹᱥᱠᱟᱹ ᱠᱟᱛᱷᱟ ᱞᱟᱹᱭ ᱞᱟᱹᱜᱤᱫ᱾ ᱚᱱᱟ ᱫᱚ ᱛᱤᱦᱤᱧ ᱵᱟᱵᱟ ᱛᱟᱠᱚ ᱜᱟᱹᱰᱤ ᱠᱚ ᱦᱟᱛᱟᱣ ᱞᱟᱹᱜᱤᱫ, ᱯᱤᱪᱷᱞᱟ ᱵᱞᱚᱜ ᱨᱮ ᱡᱮᱭᱥᱮ ᱯᱮ ᱧᱮᱞ ᱞᱟᱹᱜᱤᱫ, ᱧᱮᱞ ᱞᱟᱹᱜᱤᱫ ᱞᱮ ᱥᱮᱱ ᱞᱮᱱᱟ᱾ ᱛᱚ ᱛᱤᱦᱤᱧ ᱫᱚ ᱯᱷᱟᱭᱱᱟᱞᱤ ᱦᱟᱛᱟᱜ ᱠᱟᱱᱟ᱾ ᱛᱚ ᱚᱱᱟ ᱵᱟᱠᱷᱨᱟ ᱜᱮ ᱱᱤᱛᱚᱜ ᱫᱟᱠᱟ ᱡᱚᱢ ᱠᱟᱛᱮ ᱤᱧ ᱦᱚᱸᱧ ᱪᱟᱞᱟᱜᱼᱟ ᱥᱳᱨᱩᱢ ᱛᱮ᱾ ᱟᱦᱟᱱᱤ ᱵᱟᱹᱵᱩ, ᱟᱫᱚ ᱱᱚᱴᱚᱝᱠᱤ ᱪᱟᱹᱞᱩᱜ ᱠᱟᱱᱟ᱾ ᱟᱵᱚ ᱫᱚ ᱫᱟᱠᱟ ᱡᱚᱢ ᱵᱚᱫᱚᱞ ᱛᱮ ᱠᱷᱟᱹᱞᱤ ᱱᱚᱜᱼᱚᱭ ᱱᱚᱣᱟ ᱠᱚᱜᱮ ᱡᱚᱢᱟ, ᱦᱮᱸ? ᱦᱮᱸ? ᱡᱷᱩᱞᱟ ᱡᱷᱩᱞᱳᱜᱮ᱾ ᱚᱱᱮ ᱚᱱᱟ ᱠᱚᱜᱮ ᱠᱷᱟᱹᱞᱤ ᱡᱚᱢ ᱥᱟᱱᱟᱭᱮᱭᱟ᱾ ᱫᱟᱠᱟᱢ ᱡᱚᱢᱟ ᱵᱮᱴᱟ ᱛᱚᱵᱮ ᱛᱚ᱾ ᱟᱨ ᱴᱤᱵᱷᱤ ᱠᱤᱱ ᱧᱮᱞᱮᱫ ᱠᱟᱱᱟ ᱱᱩᱠᱤᱱ ᱫᱚ, ᱱᱩᱠᱤᱱ ᱫᱚ ᱵᱟᱹᱧ ᱤᱫᱤ ᱛᱚᱨᱟ ᱠᱤᱱᱟ᱾ ᱚᱱᱮ ᱚᱱᱟ ᱪᱮᱫ ᱪᱚ, ᱚᱱᱮ ᱚᱱᱟᱨᱮ ᱧᱮᱞᱟ, ᱚᱱᱮ ᱚᱱᱟ ᱪᱮᱫ ᱠᱚ ᱩᱫᱩᱜ ᱮᱫᱟ ᱚᱱᱟ ᱴᱤᱵᱷᱤ ᱨᱮ, ᱪᱮᱫ ᱠᱚ ᱢᱮᱛᱟᱜᱼᱟ ᱵᱮᱴᱟ? 1 2 3 GO᱾ देखिए, हम ᱚᱱᱟ 1 2 3 GO ᱨᱮ ᱠᱚ ᱩᱫᱩᱜᱟ᱾ देखिए, ये सब देखिए, यहाँ पर हम लोग ये कर सकते हैं, पढ़ाई कर सकते हैं। ᱚᱱᱮ ᱚᱱᱟ ᱠᱚᱧ ᱧᱮᱞᱟ, ᱚᱱᱟᱨᱮ ᱡᱚᱢᱟᱜ ᱠᱚ ᱵᱮᱱᱟᱣ ᱥᱮ ᱚᱱᱮ ᱚᱱᱠᱟ᱾ ᱟᱨ ᱟᱡ ᱚᱱᱟ ᱡᱚᱢ ᱥᱟᱱᱟᱭᱮᱭᱟ᱾ ᱟᱨ ᱢᱮᱛᱟᱹᱧᱟ, "ᱦᱟᱱᱟᱧ ᱡᱚᱢᱟ, ᱱᱚᱣᱟᱧ ᱡᱚᱢᱟ", ᱥᱮ ᱵᱮᱴᱟ? ᱟᱨ ᱱᱤᱛᱚᱜ ᱫᱚ ᱱᱚᱜᱼᱚᱭ ᱨᱮᱰᱤ ᱠᱟᱛᱮ ᱪᱟᱞᱟᱜ ᱦᱩᱭᱩᱜ ᱠᱟᱱᱟ ᱥᱳᱨᱩᱢ ᱛᱮ᱾ ᱯᱩᱨᱟᱹ ᱱᱤᱛᱚᱜ ᱫᱟᱜ ᱞᱟᱜᱟᱣ ᱠᱟᱜᱼᱟ ᱥᱮ, ᱛᱚ ᱪᱷᱟᱛᱟ ᱟᱱᱛᱮ ᱚᱱᱟᱛᱮ ᱪᱟᱞᱟᱜ ᱦᱩᱭᱩᱜ ᱠᱟᱱᱟ᱾ ᱟᱨ ᱛᱟᱲᱟᱢ ᱛᱮᱜᱮᱧ ᱢᱚᱦᱰᱟᱣ ᱠᱟᱱᱟ᱾ ᱛᱚ ᱱᱤᱛᱚᱜ ᱫᱚ ᱠᱚᱞᱮᱡᱽ ᱴᱟᱭᱤᱢ ᱠᱟᱱᱟ ᱥᱮ, ᱟᱫᱚ ᱱᱚᱰᱮ ᱤᱭᱩᱱᱤᱵᱷᱟᱨᱥᱤᱴᱤ ᱛᱮᱠᱚ ᱦᱤᱡᱩᱜᱼᱟ ᱜᱤᱫᱽᱨᱟᱹ ᱠᱚ᱾ ᱛᱚ ᱚᱴᱳ ᱠᱚ ᱴᱳᱴᱳ ᱠᱚ ᱧᱟᱢᱚᱜᱼᱟ᱾ ᱟᱫᱚ ᱧᱮᱞ ᱫᱚ ᱦᱟᱸᱜ ᱧᱟᱢᱮᱫ ᱟᱹᱧ ᱥᱮ ᱵᱟᱝ᱾ ᱟᱨ ᱱᱚᱜᱼᱚᱭ ᱚᱴᱳ ᱧᱟᱢ ᱠᱮᱫ ᱜᱮᱭᱟ᱾ ᱠᱚᱞᱮᱡᱽ ᱥᱮᱫ ᱫᱚ ᱥᱮ ᱧᱟᱢᱚᱜ ᱜᱮᱭᱟ, ᱱᱚᱛᱮ ᱚᱴᱳ ᱮᱴᱟᱜ ᱫᱤᱱ ᱫᱚ ᱧᱟᱢ ᱥᱮ ᱜᱮ᱾ ᱴᱳᱴᱳ ᱠᱟᱱᱟ, ᱚᱴᱳ ᱫᱚ ᱵᱟᱝ᱾ ᱛᱚ ᱱᱚᱣᱟ ᱛᱮᱜᱮᱧ ᱪᱟᱞᱟᱜ ᱠᱟᱱᱟ᱾ ᱟᱨ ᱵᱟᱵᱟ ᱢᱟ ᱩᱱᱤ ᱜᱮ ᱥᱮ ᱪᱟᱞᱟᱜᱼᱟ, ᱵᱟᱵᱩ ᱜᱮ ᱥᱮ ᱦᱤᱡᱩᱜ ᱠᱟᱱᱟ, ᱥᱚᱨᱚᱜ ᱛᱮ ᱚᱱᱟ ᱯᱮᱯᱟᱨ ᱣᱟᱨᱠ ᱪᱮᱫ ᱠᱚ ᱢᱮᱱᱟᱜᱼᱟ, ᱚᱱᱟ ᱠᱚᱫᱚ ᱛᱟᱭ ᱪᱤᱠᱟᱹ ᱦᱟᱛᱟᱲ ᱠᱟᱱᱟ᱾ ᱟᱨ ᱱᱤᱛᱚᱜ ᱫᱚ ᱯᱩᱨᱟᱹ ᱡᱟᱹᱥᱛᱤ ᱫᱟᱜ ᱮ ᱠᱟᱱᱟ ᱥᱮ, ᱟᱫᱚ ᱤᱧ ᱫᱚ ᱚᱱᱟ ᱴᱳᱴᱳ ᱠᱷᱚᱡ ᱯᱷᱮᱰ ᱠᱟᱛᱮ ᱱᱚᱰᱮ ᱜᱚᱜᱚ ᱛᱟᱠᱚ ᱴᱷᱮᱱ ᱤᱧ ᱦᱮᱡ ᱮᱱᱟ᱾ ᱚᱱᱟ ᱯᱩᱨᱟᱹ ᱴᱳᱴᱳ ᱨᱤᱧ ᱞᱚᱦᱚᱫ ᱪᱟᱵᱟᱜ ᱠᱟᱱ ᱛᱟᱦᱮᱱᱟ, ᱛᱚ ᱚᱱᱟᱛᱮ ᱚᱱᱟ ᱛᱮᱫᱚ ᱵᱟᱹᱧ ᱪᱟᱞᱟᱣ ᱞᱮᱱᱟ ᱦᱟᱸᱰᱮ ᱥᱳᱨᱩᱢ ᱫᱚ, ᱱᱚᱰᱮ ᱜᱚᱜᱚ ᱛᱟᱠᱚ ᱴᱷᱮᱱ ᱤᱧ ᱦᱮᱡ ᱮᱱᱟ᱾ ᱟᱨ ᱦᱟᱹᱱᱤ ᱡᱤᱢᱤ ᱫᱚ ᱴᱷᱩᱢᱩᱠ ᱴᱷᱩᱢᱩᱠ ᱦᱟᱝ ᱫᱟᱜ ᱨᱮ, ᱦᱟᱝ ᱵᱮᱴᱟ ᱦᱳᱭ, ᱚᱱᱟ ᱪᱷᱟᱛᱟ ᱨᱮ ᱧᱟᱢ ᱠᱮᱫ ᱥᱟᱶᱛᱮ ᱴᱷᱩᱢᱩᱠ ᱴᱷᱩᱢᱩᱠ ᱫᱟᱜ ᱨᱮ ᱞᱟᱜᱟᱣ ᱠᱟᱱᱟ᱾ ᱢᱟ, ᱛᱤᱱ ᱥᱮᱠᱮᱱᱰ᱾ ᱱᱤᱛᱚᱜ ᱫᱚ ᱯᱩᱨᱟᱹ ᱫᱟᱜ ᱦᱚᱸ ᱟᱹᱥᱩᱲ ᱠᱮᱫᱟ, ᱛᱚ ᱱᱤᱛ ᱫᱤᱫᱤ ᱛᱟᱹᱞᱤᱧ ᱞᱤᱧ ᱪᱟᱞᱟᱜ ᱠᱟᱱᱟ ᱨᱳᱰ ᱴᱷᱮᱡ᱾ ᱵᱟᱵᱟᱭ ᱦᱤᱡᱩᱜ ᱠᱟᱱᱟ ᱦᱟᱱᱛᱮ ᱠᱷᱚᱡ, ᱟᱫᱚ ᱨᱳᱰ ᱴᱷᱮᱡ ᱞᱮ ᱧᱟᱯᱟᱢᱟ ᱟᱨ ᱚᱸᱰᱮ ᱠᱷᱚᱱ ᱴᱳᱴᱳ ᱛᱮᱞᱮ ᱥᱮᱱᱚᱜᱼᱟ᱾ ᱟᱨ ᱠᱷᱟᱡ ᱛᱤᱱᱟᱹᱜ ᱢᱚᱡᱽ ᱦᱟᱱᱮ ᱣᱮᱫᱟᱨ, ᱱᱤᱛᱚᱜ ᱫᱚ ᱴᱷᱟᱱᱰᱟ ᱴᱷᱟᱱᱰᱟ ᱥᱩᱦᱟᱱᱟ ᱢᱳᱥᱚᱢ ᱦᱩᱭᱱᱟ ᱫᱟᱜ ᱠᱮᱫ ᱛᱮ᱾ ᱱᱤᱛᱚᱜ ᱫᱚ ᱦᱚᱸᱜᱼᱚᱭ ᱞᱮ ᱦᱮᱡ ᱥᱮᱴᱮᱨ ᱠᱟᱱᱟ ᱥᱳᱨᱩᱢ ᱛᱮ᱾ ᱩᱱᱤ ᱵᱟᱵᱟ ᱦᱚᱸ ᱚᱸᱰᱮ ᱨᱤᱧ ᱫᱮᱡ ᱠᱮᱫᱮᱭᱟ᱾ ᱟᱫᱚ ᱧᱟᱯᱟᱢ ᱱᱟᱞᱮ ᱟᱨ ᱞᱮ ᱦᱮᱡ ᱮᱱᱟ ᱥᱤᱫᱷᱟᱹ ᱱᱚᱸᱰᱮ᱾ ᱱᱤᱛᱚᱜ ᱫᱚᱞᱮ ᱪᱟᱞᱟᱜ ᱠᱟᱱᱟ, ᱵᱟᱥ ᱨᱮ ᱯᱷᱤᱴᱤᱝ ᱦᱩᱭᱩᱜ ᱠᱟᱱᱟ᱾ कहाँ गया सुनील? पीछे। ᱟᱭ ᱪᱚᱢᱪᱚᱢᱟᱛᱤ ᱦᱩᱭ ᱱᱤᱭᱩ ᱠᱟᱨ ᱟᱞᱮᱭᱟᱜ᱾ ᱟᱹᱜᱩ ᱥᱟᱹᱛ ᱠᱟᱭᱟ? ᱫᱟᱠᱟᱢ ᱡᱚᱢ ᱟᱹᱜᱩ ᱠᱮᱫᱟ? ᱟᱹᱜᱩ ᱠᱚ ᱯᱷᱤᱴᱤᱝ ᱠᱚ ᱞᱟᱜᱟᱣ ᱠᱟᱱᱟ᱾ ᱦᱚᱸᱜᱼᱚᱭ ᱱᱚᱣᱟ ᱜᱟᱹᱰᱤ ᱦᱟᱛᱟᱣ ᱦᱩᱭᱩᱜ ᱠᱟᱱᱟ᱾ ᱦᱚᱸᱜᱼᱚᱭ ᱱᱚᱣᱟ ᱵᱚᱞᱮᱨᱳ ᱱᱤᱭᱳ N10᱾ ᱟᱨ ᱱᱤᱛᱚᱜ ᱫᱚ ᱰᱤᱥᱠᱟᱥ ᱦᱩᱭᱩᱜ ᱠᱟᱱᱟ, ᱚᱱᱮ ᱚᱱᱟ ᱜᱮ ᱞᱟᱜᱟᱜ ᱥᱮ ᱵᱟᱝ᱾ ᱟᱨ ᱯᱩᱨᱟᱹ ᱚᱱᱟ ᱠᱚ ᱞᱟᱜᱟᱣ ᱠᱚ ᱤᱭᱟᱹ, ᱱᱚᱣᱟ ᱨᱮᱭᱟᱜ ᱯᱟᱨᱴᱥ ᱞᱟᱜᱟᱣ ᱠᱚ ᱮᱦᱚᱵ ᱠᱟᱫᱟ ᱯᱩᱨᱟᱹ᱾ ᱞᱟᱜᱟᱣ ᱦᱚᱪᱚ ᱢᱮ᱾ ᱦᱮᱸ, ᱢᱟ ᱵᱟᱵᱟ᱾ ᱵᱟᱵᱟᱭ ᱢᱮᱱᱫᱟ ᱚᱱᱟ ᱦᱚᱸ, ᱚᱱᱮ ᱚᱱᱟ ᱥᱟᱢᱱᱮ ᱣᱟᱞᱟ, ᱚᱱᱮ ᱚᱱᱟ ᱮᱠᱮᱱ ᱥᱚ ᱞᱟᱹᱜᱤᱫ, ᱚᱱᱮ ᱚᱱᱟ ᱪᱮᱫ ᱠᱚ ᱢᱮᱛᱟᱜᱼᱟ, ᱤᱧ ᱦᱚᱸ ᱵᱟᱹᱧ ᱵᱟᱰᱟᱭᱟ᱾ ᱚᱱᱟᱜᱮ ᱞᱟᱜᱟᱣ ᱦᱩᱭᱩᱜᱼᱟ ᱥᱮ ᱵᱟᱝ? ᱟᱫᱚ ᱟᱞᱮ ᱫᱚᱞᱮ ᱢᱮᱱᱫᱟ ᱵᱟᱝ, ᱟᱨ ᱵᱟᱵᱟ ᱫᱚ ᱦᱮᱸ᱾ ᱟᱫᱚ ᱵᱟᱵᱟᱣᱟᱜ ᱢᱮᱱ ᱛᱮᱜᱮ ᱞᱟᱜᱟᱣ ᱜᱮ ᱦᱩᱭᱩᱜᱼᱟ᱾ ᱟᱨ ᱱᱚᱜᱼᱚᱭ ᱯᱩᱨᱟᱹ ᱱᱚᱛᱮ ᱠᱚ ᱪᱩᱨᱢᱟᱨ ᱠᱚ ᱞᱟᱜᱟᱣ ᱠᱚ ᱫᱷᱩᱨᱟᱹᱣ ᱠᱟᱱᱟ᱾ ᱥᱤᱴ ᱞᱟᱜᱟᱜ ᱠᱟᱱᱟ᱾ ᱟᱨ ᱚᱸᱰᱮ ᱞᱮ ᱤᱭᱟᱹ ᱞᱟᱜᱟᱣ ᱠᱟᱫᱟ, ᱚᱠᱟᱴᱟᱜ ᱵᱚ ᱞᱟᱜᱟᱣ ᱦᱚᱪᱚᱭᱟ, ᱚᱠᱟᱴᱟᱜ ᱵᱟᱝ᱾ ᱟᱫᱚ ᱞᱮ ᱢᱮᱱᱫᱟ ᱵᱟᱵᱟ ᱟᱭᱟᱜ ᱯᱚᱭᱥᱟ ᱛᱮ ᱦᱟᱛᱟᱣ ᱫᱟ, ᱟᱭᱟᱜ ᱠᱩᱥᱤ ᱛᱮ, ᱚᱱᱟᱛᱮ ᱟᱭᱟᱜ ᱠᱩᱥᱤ ᱞᱮᱠᱟ ᱜᱮ ᱦᱩᱭᱩᱜ ᱡᱟᱹᱨᱩᱲ᱾ ᱟᱫᱚ ᱚᱱᱟᱛᱮ ᱪᱮᱫ ᱪᱮᱫ ᱠᱚ ᱡᱚᱛᱚ ᱜᱮ ᱚᱱᱟ ᱠᱚ ᱞᱟᱜᱟᱣᱮᱫ ᱠᱟᱱᱟ ᱠᱚ, ᱵᱟᱵᱟ ᱪᱮᱫ ᱢᱮᱱᱮᱫ ᱠᱟᱱᱟ ᱚᱱᱟ ᱠᱚ ᱡᱚᱛᱚ ᱞᱮ ᱞᱟᱜᱟᱣ ᱦᱚᱪᱚᱭᱮᱫ ᱠᱟᱱᱟ᱾ ᱯᱟᱹᱦᱤᱞ ᱫᱷᱟᱣ ᱜᱟᱹᱰᱤ ᱦᱟᱛᱟᱣ ᱨᱮᱭᱟᱜ ᱮᱠᱥᱟᱭᱤᱴᱢᱮᱱᱴ ᱤᱭᱟᱹᱛᱮ ᱱᱚᱛᱮ ᱨᱮᱜᱮ ᱟᱹᱞᱤᱧ ᱦᱚᱸ ᱱᱚᱣᱟ ᱣᱟᱨᱠᱥᱚᱯ ᱨᱮᱜᱮ ᱞᱤᱧ ᱛᱤᱸᱜᱩ ᱟᱠᱟᱱᱟ᱾ ᱟᱨ ᱱᱚᱛᱮ ᱨᱮ ᱱᱚᱣᱟ ᱠᱚ ᱯᱷᱤᱴᱤᱝ ᱵᱟᱲᱟᱭ ᱠᱟᱱᱟ, ᱱᱚᱣᱟ ᱠᱚᱞᱮ ᱧᱮᱞ ᱵᱟᱲᱟᱭᱮᱫ ᱠᱚᱣᱟ᱾ ᱢᱮᱱᱠᱷᱟᱱ ᱱᱚᱛᱮ ᱨᱮ ᱱᱤᱭᱟᱹ ᱫᱩᱲᱩᱵᱼᱟ ᱢᱤᱫᱴᱮᱡ ᱡᱟᱭᱜᱟ ᱦᱚᱸ ᱵᱟᱹᱱᱩᱜᱼᱟ, ᱛᱚ ᱮᱱᱟᱱ ᱠᱷᱚᱱ ᱛᱤᱸᱜᱩ ᱛᱤᱸᱜᱩ ᱛᱮ ᱛᱷᱚᱲᱟ ᱞᱟᱸᱜᱟ ᱢᱟᱪᱷᱟ ᱠᱟᱱᱟᱞᱮ᱾ ᱢᱮᱱᱠᱷᱟᱱ ᱱᱟᱣᱟ ᱜᱟᱹᱰᱤ ᱧᱮᱞ ᱛᱮ ᱢᱚᱱᱮ ᱨᱟᱹᱥᱠᱟᱹ ᱟᱹᱭᱠᱟᱹᱜ ᱠᱟᱱᱟ᱾ ᱛᱚ ᱦᱟᱸᱜ ᱦᱩᱭ ᱴᱷᱤᱠ ᱠᱟᱱ ᱛᱟᱞᱮᱭᱟ, ᱢᱤᱫ ᱜᱷᱟᱹᱲᱤᱡ ᱵᱟᱫ ᱠᱷᱟᱡ ᱜᱮ ᱱᱚᱣᱟ ᱠᱚᱢᱯᱞᱤᱴᱚᱜᱼᱟ᱾ ᱞᱮᱢᱤᱱᱮᱥᱚᱱ ᱠᱚ ᱦᱩᱭ ᱪᱩᱠᱟᱹᱣ ᱮᱱᱟ᱾ ᱟᱫᱚ ᱥᱤᱴ ᱠᱚᱠᱚ ᱞᱟᱜᱟᱣ ᱞᱮᱠᱷᱟᱡ ᱜᱮ ᱦᱩᱭᱩᱜᱼᱟ᱾ ᱵᱟᱝ ᱦᱟᱛᱟᱣ ᱮᱢ ᱦᱩᱫᱤᱥᱮᱫ ᱛᱟᱦᱮᱸ ᱥᱮ, ᱚᱱᱟᱛᱮ? ᱦᱮᱸ᱾ ᱚᱠᱟᱛᱮ? ᱛᱚ ᱱᱤᱛᱚᱜ ᱫᱚ ᱯᱷᱟᱭᱱᱟᱞᱤ ᱤᱭᱟᱹ ᱦᱩᱭᱱᱟ, ᱜᱟᱹᱰᱤ ᱠᱚ ᱯᱷᱤᱴᱤᱝ ᱠᱮᱫᱟ, ᱡᱚᱛᱚ ᱞᱟᱜᱟᱣ ᱠᱮᱫᱟ ᱠᱚ ᱟᱨ ᱦᱟᱱᱛᱮ ᱠᱚ ᱤᱫᱤ ᱠᱮᱫᱟ᱾ ᱛᱚ ᱟᱞᱮ ᱦᱚᱸᱞᱮ ᱩᱰᱩᱠᱚᱜ ᱠᱟᱱᱟ ᱱᱚᱝᱠᱟᱛᱮ ᱚᱯᱷᱤᱥ ᱥᱮᱫ ᱛᱮ ᱪᱟᱞᱟᱜ ᱦᱩᱭᱩᱜᱼᱟ᱾ ᱱᱚᱜᱼᱚᱭ ᱨᱮᱰᱤ ᱱᱟ ᱟᱞᱮᱭᱟᱜ ᱪᱚᱢᱪᱚᱢᱟᱛᱤ ᱢᱮᱱᱩ ᱠᱟᱨᱰ᱾ फोटो भी क्लिक करते हैं। ᱯᱷᱳᱴᱳ ᱥᱮᱥᱚᱱ ᱦᱚᱸ ᱦᱩᱭᱱᱟ᱾ ᱪᱷᱚᱵᱤ ᱠᱚ ᱮᱢ ᱱᱟ ᱱᱤᱛᱚᱜ ᱫᱚ᱾ ᱱᱤᱛᱚᱜ ᱱᱤᱛᱚᱜ ᱫᱚ ᱚᱲᱟᱜ ᱪᱟᱞᱟᱜ ᱦᱩᱭᱩᱜᱼᱟ᱾ ᱦᱮᱸ, ᱴᱷᱤᱠ ᱜᱮᱭᱟ ᱢᱟ, ᱦᱮᱸ᱾ ᱴᱷᱤᱠ ᱜᱮᱭᱟ, ᱛᱚᱵᱮ ᱪᱟᱞᱟᱜ ᱢᱮ, ᱪᱟᱹᱵᱤ ᱥᱟᱵ ᱠᱮᱫ ᱛᱟᱞᱟᱝ ᱛᱚ᱾ ᱴᱷᱤᱠ ᱜᱮᱭᱟ᱾ ᱥᱤᱫᱷᱟ ᱚᱲᱟᱜ, ᱦᱟᱝ? ᱚᱲᱟᱜ ᱢᱮ ᱪᱟᱞᱟᱜ ᱥᱤᱫᱷᱟ᱾ ᱦᱮᱸ, ᱛᱚ ᱴᱷᱤᱠ ᱜᱮᱭᱟ ᱛᱚ᱾ ᱦᱮᱸ, ᱫᱟᱜ ᱵᱷᱟᱜᱟᱣ ᱞᱟᱹᱜᱤᱫ ᱞᱤᱧ ᱪᱟᱞᱟᱜᱼᱟ᱾ ᱜᱟᱹᱰᱤ ᱪᱟᱹᱞᱩ ᱠᱮᱫᱟ ᱟᱨ ᱤᱫᱤᱭᱮᱱ ᱱᱤᱛᱚᱜ ᱫᱚ᱾ ᱛᱚ ᱱᱚᱰᱮ ᱥᱳᱨᱩᱢ ᱨᱮᱭᱟᱜ ᱡᱚᱛᱚ ᱠᱟᱹᱢᱤ ᱦᱩᱭᱱᱟ, ᱵᱟᱵᱟ ᱛᱟᱹᱠᱤᱱ ᱦᱚᱸᱠᱤᱱ ᱩᱰᱩᱠ ᱮᱱᱟ ᱟᱨ ᱱᱤᱛᱚᱜ ᱫᱟᱫᱟᱜ ᱠᱟᱱᱟ ᱛᱷᱚᱲᱟ ᱛᱷᱚᱲᱟ ᱥᱮ, ᱟᱫᱚ ᱚᱱᱟᱛᱮ ᱟᱹᱞᱤᱧ ᱫᱚ ᱱᱚᱰᱮ ᱜᱮ ᱦᱮᱱᱟᱜ ᱦᱟᱛᱟᱲ ᱞᱤᱧᱟᱹ ᱫᱟᱜ ᱟᱥᱲᱟ, ᱟᱨ ᱟᱹᱞᱤᱧ ᱦᱚᱸᱞᱤᱧ ᱩᱰᱩᱝᱚᱜᱼᱟ᱾ ᱯᱩᱨᱟᱹ ᱟᱹᱰᱤ ᱨᱟᱹᱥᱠᱟᱹ ᱨᱮᱭᱟᱜ ᱫᱤᱱ ᱟᱞᱮ ᱞᱟᱹᱜᱤᱫ ᱛᱮᱦᱮᱧ ᱫᱚ, ᱢᱚᱛᱞᱚᱵ ᱟᱞᱮᱭᱟᱜ ᱚᱲᱟᱜ ᱨᱮ, ᱢᱚᱛᱞᱚᱵ ᱤᱧᱟᱹᱜ ᱵᱟᱵᱟ ᱚᱲᱟᱜ ᱨᱮᱭᱟᱜ ᱱᱤᱭᱟᱹ ᱫᱚ ᱯᱟᱹᱦᱤᱞ ᱜᱟᱹᱰᱤ ᱦᱩᱭᱩᱜ ᱠᱟᱱᱟ᱾ ᱵᱟᱵᱟ ᱜᱮ ᱯᱟᱹᱦᱤᱞ ᱫᱷᱟᱣ, ᱵᱟᱵᱟ ᱞᱟᱦᱟᱛᱮ ᱦᱩᱫᱤᱥᱮᱫ ᱛᱟᱦᱮᱸ ᱥᱮ ᱠᱟᱵᱷᱤ ᱤᱧ ᱫᱚ ᱢᱚᱛᱞᱚᱵ ᱤᱧ ᱛᱮ ᱦᱟᱛᱟᱣ ᱜᱟᱹᱰᱤ ᱨᱮᱦᱚᱸᱧ ᱫᱮᱡ ᱫᱟᱲᱮᱭᱟᱜᱼᱟ ᱥᱮ ᱵᱟᱝ, ᱢᱮᱱᱠᱷᱟᱱ ᱚᱱᱟ ᱥᱚᱯᱱᱟ ᱵᱟᱵᱟᱣᱟᱜ ᱱᱤᱛᱚᱜ ᱯᱩᱨᱟᱹᱣᱮᱱ ᱛᱟᱭᱟ᱾ ᱛᱚ ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱱᱤᱭᱟᱹ ᱵᱞᱚᱜ ᱦᱚᱸ ᱛᱚ ᱱᱚᱰᱮ ᱜᱤᱧ ᱢᱩᱪᱟᱹᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ ᱩᱥᱟᱹᱨᱟ ᱩᱥᱟᱹᱨᱟ᱾ ᱟᱨ ᱛᱚᱵᱮ ᱡᱚᱛᱚ ᱠᱚ ᱡᱚᱦᱟᱨ ᱜᱮ᱾